ᱱᱤᱛᱚᱝ ᱨᱤᱱ ᱟᱵᱚ ᱥᱚᱢᱟᱡᱽ ᱨᱤᱱ ᱟᱹᱜᱩᱣᱟᱹᱱᱫᱟᱨ ᱦᱩᱭᱩᱜ ᱪᱮ ᱢᱟᱨᱟᱝ ᱢᱟᱨᱟᱝ ᱥᱚᱝᱜᱚᱴᱷᱚᱱ ᱠᱚ ᱞᱟᱹᱭᱩᱜ ᱠᱟᱱ ᱩᱱᱠᱩ ᱟᱹᱜᱩᱣᱟᱹᱱᱫᱟᱨ ᱠᱚ ᱦᱩᱭᱩᱜ, ᱱᱩᱠᱩ ᱪᱮᱫ ᱠᱚ ᱪᱤᱠᱟᱹᱭᱮᱜᱼᱟ? ᱱᱤᱛᱚᱝ ᱦᱚᱸ ᱦᱟᱥᱟ ᱨᱮᱡ ᱢᱟ ᱪᱟᱹᱞᱩ ᱟᱠᱟᱱ ᱜᱮ, ᱱᱤᱛᱚᱝ ᱦᱚᱸ ᱵᱩᱨᱩ ᱢᱟᱠᱚ ᱤᱫᱤ ᱪᱟᱵᱟ ᱠᱮᱫ ᱜᱮ, ᱱᱤᱛᱚᱝ ᱦᱚᱸ ᱟᱵᱚᱣᱟᱜ ᱯᱚᱨᱤᱪᱚᱭ ᱠᱷᱚᱛᱚᱢ ᱞᱟᱹᱜᱤᱫ ᱢᱟ ᱥᱚᱲᱚᱡᱚᱱᱛᱨᱚ ᱪᱟᱹᱞᱩ ᱟᱠᱟᱱ ᱜᱮ, ᱢᱮᱱᱠᱷᱟᱱ ᱱᱤᱛᱚᱝ ᱨᱤᱱ ᱟᱹᱜᱩᱣᱟᱹᱱᱫᱟᱨ ᱪᱮᱫ ᱠᱚ ᱪᱤᱠᱟᱹᱭᱮᱜᱼᱟ? ᱱᱤᱛᱚᱝ ᱨᱤᱱ ᱟᱹᱜᱩᱣᱟᱹᱱᱫᱟᱨ ᱵᱚᱛᱚᱨ ᱠᱟᱛᱮ ᱢᱮᱱᱟᱜ ᱟᱠᱟᱫ ᱠᱚᱣᱟ, ᱵᱚᱛᱚᱨ ᱠᱟᱛᱮ ᱢᱮᱱᱟᱜ ᱟᱠᱟᱫ ᱠᱚᱣᱟ, ᱵᱟᱲᱟᱭ ᱠᱟᱜ ᱯᱮ᱾ ᱱᱤᱛᱚᱝ ᱨᱤᱱ ᱟᱹᱜᱩᱣᱟᱹᱱᱫᱟᱨ ᱠᱚ ᱥᱚᱨᱠᱟᱨ ᱨᱤᱱ ᱫᱚᱞᱟᱞ ᱞᱮᱠᱟ ᱠᱚ ᱥᱟᱡᱟᱣ ᱟᱠᱟᱱᱟ, ᱮᱡᱮᱱᱴ ᱞᱮᱠᱟ᱾ ᱛᱮᱦᱮᱧ ᱱᱚᱣᱟ ᱥᱟᱹᱜᱩᱱ ᱢᱟᱦᱟ ᱨᱮ ᱡᱮᱛᱮ ᱠᱷᱚᱱ ᱢᱟᱲᱟᱝ ᱨᱮ ᱟᱵᱚ ᱥᱟᱢᱟᱝ ᱨᱮ ᱢᱮᱱᱟᱜ ᱵᱤᱨ ᱵᱟᱱᱴᱟ ᱠᱚᱣᱟᱜ ᱯᱟᱸᱡᱟ ᱯᱚᱨᱟᱭᱱᱤ ᱟᱨ ᱱᱚᱣᱟ ᱜᱚᱨᱟᱢ ᱨᱤᱱ ᱵᱚᱸᱜᱟ ᱵᱩᱨᱩ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞᱟ᱾ ᱚᱱᱟ ᱥᱟᱶᱛᱮ ᱱᱚᱰᱮ ᱠᱚ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱟᱨ ᱢᱟᱱᱛᱟᱱ ᱟᱵᱚᱨᱤᱱ ᱡᱤᱞᱟ ᱯᱟᱨᱜᱟᱱᱟ ᱵᱟᱵᱟ ᱥᱚᱢᱨᱟᱴ ᱴᱩᱰᱩ ᱜᱚᱢᱠᱮ ᱛᱤᱠᱤᱱ ᱥᱟᱶᱛᱮ ᱟᱨ ᱵᱚᱭᱦᱟ ᱢᱤᱥᱤ ᱠᱚᱠᱚ ᱴᱷᱮᱱ ᱦᱚᱸ ᱤᱧᱟᱹᱜ ᱦᱩᱞᱥᱟᱹᱭ ᱡᱚᱦᱟᱨᱤᱧ ᱪᱟᱞᱟ᱾ ᱛᱚ ᱟᱯᱮ ᱯᱮ ᱵᱟᱲᱟᱭ ᱟᱠᱟᱫ ᱜᱮᱭᱟ, ᱟᱹᱰᱤᱜᱟᱱ ᱦᱚᱲ ᱱᱚᱰᱮ ᱠᱷᱚᱱ ᱠᱟᱹᱢᱤ ᱠᱚ ᱪᱟᱞᱟᱜ ᱠᱟᱱᱟ, ᱵᱟᱦᱨᱮ ᱵᱟᱡᱟᱨ ᱨᱮᱠᱚ ᱠᱟᱹᱢᱤ ᱠᱟᱱᱟ᱾ ᱱᱚᱣᱟ ᱠᱟᱨᱚᱱ ᱪᱮᱫ ᱠᱟᱱᱟ? ᱪᱮᱫᱟᱜ ᱠᱚ ᱪᱟᱞᱟᱜ ᱠᱟᱱᱟ? ᱥᱚᱨᱠᱟᱨᱮ ᱢᱮᱱᱮᱜᱼᱟ, ᱱᱚᱰᱮ ᱨᱳᱡᱽᱜᱟᱨᱤᱧ ᱮᱢᱟ ᱠᱚ ᱠᱟᱱᱟ, ᱢᱚᱱᱚᱨᱮᱜᱟ ᱦᱩᱭᱩᱜ, ᱱᱚᱣᱟ ᱡᱚ NREGS, NREGS ᱱᱤᱛᱚᱝ ᱡᱮᱛᱮ ᱢᱮᱥᱤᱱ ᱛᱮᱠᱚ ᱠᱟᱹᱢᱤᱭᱮᱫ, ᱠᱷᱟᱹᱞᱤ ᱡᱚᱵ ᱠᱟᱨᱰ ᱠᱷᱚᱱ ᱯᱩᱭᱥᱟᱹ ᱩᱴᱷᱟᱹᱣ ᱠᱟᱛᱮ ᱠᱚ ᱤᱫᱤᱭᱟ᱾ ᱮᱱᱠᱷᱟᱱ ᱦᱚᱲ ᱱᱚᱰᱮ ᱠᱟᱹᱢᱤ ᱧᱟᱢᱟᱭ ᱛᱚᱵᱮ ᱛᱚ ᱱᱚᱰᱮ ᱛᱟᱦᱮᱱᱟᱭ᱾ ᱠᱟᱹᱢᱤ ᱵᱟᱭ ᱧᱟᱢᱟ, ᱮᱱᱠᱷᱟᱱ ᱠᱤ ᱛᱤᱱᱟᱹᱜ ᱜᱟᱱ ᱡᱚᱢ ᱦᱟᱺᱰᱤ ᱯᱟᱹᱨᱣᱟᱹ ᱮᱢ ᱠᱟᱛᱮᱫ ᱟᱠᱚᱣᱟᱜ ᱡᱚᱵ ᱠᱟᱨᱰ ᱠᱷᱚᱱ ᱯᱩᱭᱥᱟᱹ ᱩᱴᱷᱟᱹᱣ ᱤᱫᱤ ᱠᱟᱛᱮᱫ ᱩᱱᱠᱩ ᱠᱚ ᱢᱮᱥᱤᱱ ᱛᱮᱠᱚ ᱠᱟᱹᱢᱤᱭᱟ᱾ ᱟᱨ ᱱᱚᱣᱟ ᱡᱮᱛᱮ ᱠᱚ ᱵᱟᱲᱟᱭ ᱠᱟᱱᱟ, ᱡᱮᱛᱮ ᱠᱚ ᱵᱟᱲᱟᱭ ᱟᱠᱟᱫ, ᱵᱟᱲᱟᱭ ᱠᱟᱛᱮ ᱨᱮᱦᱚᱸ ᱦᱟᱹᱯᱤ ᱢᱮᱱᱟᱜ ᱟᱠᱟᱫ ᱠᱚᱣᱟ᱾ ᱮᱱᱠᱷᱟᱱ ᱫᱚ ᱢᱤᱫ ᱦᱚᱲ ᱨᱳᱡᱽᱜᱟᱨ ᱚᱠᱟ ᱞᱮᱠᱟᱭ ᱧᱟᱢᱟ? ᱟᱡᱟᱜ ᱨᱳᱡᱽᱜᱟᱨ ᱢᱟ ᱩᱱᱤ ᱠᱚᱱᱴᱨᱟᱠᱴᱚᱨ ᱡᱟᱦᱟᱸᱭ ᱫᱚᱞᱟᱞᱮ ᱛᱟᱦᱮᱱ ᱠᱟᱱᱟ, ᱩᱱᱤ ᱜᱮᱭ ᱤᱫᱤ ᱪᱟᱵᱟᱭᱮᱭᱟ᱾ ᱮᱱᱠᱷᱟᱱ ᱦᱚᱲ ᱪᱮᱫ ᱞᱮᱠᱟᱨᱮ ᱵᱟᱭ ᱪᱟᱞᱟᱜ ᱵᱟᱫᱽᱫᱷᱚ? ᱫᱚᱥᱟᱨ ᱨᱮ ᱦᱩᱭᱱᱟ, ᱱᱚᱰᱮ ᱟᱵᱚ ᱵᱟᱹᱫᱽ ᱵᱟᱹᱭᱦᱟᱹᱲ ᱨᱮ ᱡᱟᱦᱟᱸ ᱦᱩᱲᱩ ᱵᱚ ᱪᱟᱥᱮᱜᱼᱟ, ᱦᱩᱲᱩ ᱪᱟᱥ ᱪᱟᱵᱟᱭᱮᱱ ᱠᱷᱟᱱ ᱟᱨ ᱫᱚᱥᱟᱨ ᱨᱮ ᱪᱟᱥ ᱵᱟᱹᱱᱩᱜ ᱟᱠᱟᱫ, ᱢᱟᱱᱮ ᱱᱚᱣᱟ ᱡᱟᱦᱟᱸ ᱯᱚᱱᱤᱯᱚᱨᱤᱵᱟ ᱠᱚᱵᱚ ᱢᱮᱱᱮᱜᱼᱟ, ᱱᱚᱣᱟ ᱪᱟᱥ ᱵᱟᱹᱱᱩᱜ ᱟᱠᱟᱫ᱾ ᱪᱮᱫᱟᱜ ᱪᱮ ᱱᱚᱰᱮ ᱫᱟᱜ ᱨᱮᱱᱟᱜ ᱥᱩᱵᱤᱫᱷᱟ ᱵᱟᱹᱱᱩᱜ ᱟᱠᱟᱫ᱾ ᱥᱚᱨᱠᱟᱨ ᱛᱤᱥ ᱨᱮᱦᱚᱸ ᱫᱟᱜ ᱨᱮᱱᱟᱜ ᱥᱩᱵᱤᱫᱷᱟ ᱞᱟᱹᱜᱤᱫ ᱵᱟᱭ ᱪᱤᱱᱛᱟ ᱟᱠᱟᱫᱼᱟ᱾ ᱮᱱᱠᱷᱟᱱ ᱦᱚᱲ ᱨᱳᱡᱽᱜᱟᱨ ᱚᱠᱟ ᱞᱮᱠᱟᱭ ᱧᱟᱢᱟ? ᱪᱮᱫ ᱞᱮᱠᱟᱭ ᱧᱟᱢᱟ ᱱᱚᱰᱮ ᱟᱹᱛᱩ ᱫᱤᱥᱚᱢ ᱨᱮ? ᱮᱱᱠᱷᱟᱱ ᱩᱱᱠᱩ ᱵᱟᱫᱽᱫᱷᱚ ᱠᱟᱛᱮᱫ ᱠᱚ ᱪᱟᱞᱟᱜ ᱠᱟᱱᱟ᱾ ᱵᱟᱫᱽᱫᱷᱚ ᱠᱟᱛᱮᱫ ᱩᱱᱠᱩ ᱪᱟᱞᱟᱣ ᱛᱮ ᱦᱩᱭ ᱟᱠᱚ ᱠᱟᱱᱟ ᱟᱨ ᱠᱚ ᱛᱟᱦᱮᱱ ᱠᱟᱱᱟ ᱚᱸᱰᱮ, ᱠᱟᱹᱢᱤᱭᱮᱫᱼᱟ ᱠᱚ᱾ ᱟᱨ ᱵᱟᱡᱟᱨ ᱨᱮ ᱥᱮᱱ ᱠᱟᱛᱮᱫ ᱤᱧ ᱟᱹᱰᱤ ᱟᱭᱢᱟᱧ ᱧᱮᱞ ᱟᱠᱟᱫ ᱠᱚᱣᱟ, ᱛᱚ ᱠᱩᱲᱤ ᱠᱚᱦᱚᱸ ᱢᱤᱫᱴᱟᱝ ᱥᱟᱨᱤᱨᱤᱠ ᱥᱳᱥᱚᱱ ᱦᱚᱸᱠᱚ ᱥᱳᱥᱚᱱ ᱦᱚᱪᱚᱜ ᱠᱟᱱᱟ, ᱥᱟᱨᱤᱨᱤᱠ ᱥᱳᱥᱚᱱᱚᱜ ᱠᱟᱱᱟ ᱠᱚ᱾ ᱠᱚᱲᱟ ᱠᱚᱦᱚᱸ ᱠᱚ ᱚᱛᱛᱟᱪᱟᱨ ᱦᱚᱪᱚᱜ ᱠᱟᱱᱟ, ᱚᱠᱟᱨᱮ ᱴᱷᱤᱠ ᱛᱮ ᱯᱩᱭᱥᱟᱹ ᱵᱟᱠᱚ ᱮᱢᱟ ᱠᱚ ᱠᱟᱱᱟ, ᱚᱠᱟ ᱨᱮᱫᱚ ᱠᱚ ᱟᱹᱰᱤ ᱟᱭᱢᱟ ᱠᱚ ᱴᱚᱨᱪᱚᱨ ᱦᱚᱪᱚ ᱠᱚᱣᱟ, ᱢᱟᱱᱮ ᱴᱚᱨᱪᱚᱨ ᱠᱚᱣᱟ ᱠᱚ ᱠᱟᱹᱢᱤ ᱤᱫᱤ ᱠᱟᱛᱮᱫ᱾ ᱡᱚᱛᱚ ᱵᱟᱡᱟᱨ ᱨᱮᱜᱮ ᱡᱟᱦᱟᱸ ᱛᱤᱱᱟᱹᱝ ᱜᱮ ᱠᱩᱲᱤ ᱠᱚᱦᱚᱸ ᱠᱟᱹᱢᱤ ᱠᱚ ᱪᱟᱞᱟᱜ ᱠᱟᱱᱟ, ᱩᱱᱠᱩ ᱥᱟᱨᱤᱨᱤᱠ ᱥᱳᱥᱚᱱ ᱦᱚᱸᱠᱚ ᱥᱳᱥᱚᱱ ᱦᱚᱪᱚᱜ ᱠᱟᱱᱟ᱾ ᱱᱚᱣᱟ ᱢᱤᱫᱴᱟᱝ ᱢᱟᱨᱟᱝ ᱥᱚᱢᱚᱥᱥᱟ ᱠᱟᱱᱟ ᱟᱵᱚ ᱵᱷᱤᱛᱤᱨ ᱨᱮ᱾ ᱢᱮᱱᱠᱷᱟᱱ ᱱᱚᱣᱟ ᱪᱮᱛᱟᱱ ᱨᱮᱦᱚᱸ ᱵᱟᱭ ᱪᱤᱱᱛᱟᱹᱭᱟ, ᱵᱟᱭ ᱵᱤᱪᱟᱹᱨᱟ ᱟᱵᱚ ᱱᱩᱭ ᱥᱚᱨᱠᱟᱨ᱾ ᱟᱨ ᱱᱤᱛᱚᱝ ᱮ ᱢᱮᱱᱮᱫᱼᱟ ᱫᱚ, ᱢᱟᱱᱮ ᱱᱚᱰᱮ ᱯᱞᱟᱱᱴ ᱮ ᱟᱹᱜᱩᱭᱟ, ᱟᱨ ᱦᱟᱥᱟ ᱮᱢᱚᱜ ᱯᱮ, ᱱᱚᱰᱮ ᱵᱚ ᱵᱮᱱᱟᱣᱟ ᱯᱞᱟᱱᱴ ᱟᱨ ᱨᱳᱡᱽᱜᱟᱨ ᱯᱮ ᱧᱟᱢᱟ᱾ ᱢᱮᱱᱠᱷᱟᱱ ᱱᱤᱛᱚᱝ ᱵᱷᱳᱨ ᱡᱟᱦᱟᱸ ᱨᱮᱜᱮ ᱠᱚ ᱵᱤᱥᱛᱷᱟᱯᱤᱛ ᱟᱠᱟᱫ ᱠᱚᱣᱟ, ᱟᱯᱮ ᱢᱮᱫ, ᱢᱟᱱᱮ ᱡᱟᱦᱟᱸ ᱨᱮᱱᱟᱜ ᱵᱤᱥᱛᱷᱟᱯᱚᱱ ᱜᱮ ᱧᱮᱞ ᱯᱮ, ᱡᱮ ᱚᱠᱟᱨᱮ ᱰᱮᱢ ᱤᱫᱤ ᱠᱟᱛᱮᱫ ᱠᱚ ᱵᱤᱥᱛᱷᱟᱯᱤᱛ ᱟᱠᱟᱫ ᱠᱚ, ᱚᱠᱟᱨᱮ ᱯᱞᱟᱱᱴ ᱤᱫᱤ ᱠᱟᱛᱮᱫ ᱠᱚ ᱵᱤᱥᱛᱷᱟᱯᱚᱱ ᱟᱠᱟᱫ ᱠᱚ, ᱪᱮ ᱟᱨ ᱡᱟᱦᱟᱱᱟᱜ ᱤᱫᱤ ᱠᱟᱛᱮᱫ ᱜᱮᱠᱚ ᱵᱤᱥᱛᱷᱟᱯᱚᱱ ᱟᱠᱟᱫ ᱠᱚ, ᱱᱤᱛᱚᱝ ᱵᱷᱳᱨ ᱴᱷᱤᱠ ᱵᱷᱟᱵᱽ ᱨᱮ ᱩᱱᱠᱩ ᱦᱚᱲ ᱵᱟᱝ ᱠᱚ ᱛᱷᱚᱭᱛᱷᱟᱱ ᱟᱠᱟᱫ ᱠᱚᱣᱟ, ᱟᱨ ᱵᱟᱝ ᱠᱚ ᱛᱷᱚᱭᱛᱷᱟᱱ ᱠᱚᱣᱟ᱾ ᱱᱤᱛᱚᱝ ᱢᱟ ᱱᱚᱝᱠᱟ ᱠᱷᱚᱵᱚᱨ ᱦᱤᱡᱩᱜ ᱠᱟᱱᱟ, ᱫᱚ ᱡᱟᱦᱟᱸ ᱨᱮᱠᱚ ᱩᱱᱠᱩ ᱠᱚ ᱵᱤᱥᱛᱷᱟᱯᱚᱱ ᱟᱠᱟᱫ ᱠᱚᱣᱟ ᱟᱨ ᱠᱚ ᱛᱷᱚᱭᱛᱷᱟᱱ ᱢᱤᱫᱴᱟᱝ ᱡᱟᱭᱜᱟ 4 ᱰᱤᱥᱢᱤᱞ ᱠᱟᱛᱮᱫ ᱠᱚ ᱮᱢᱟ ᱟᱠᱟᱫ ᱠᱚᱣᱟ, ᱩᱱᱠᱩ ᱠᱚᱦᱚᱸ ᱱᱤᱛᱚᱝ ᱠᱚ ᱟᱠᱚᱣᱟᱜ ᱚᱲᱟᱜ ᱠᱚᱠᱚ ᱨᱟᱹᱯᱩᱫᱮᱜᱼᱟ, ᱟᱯᱮ ᱥᱚᱨᱠᱟᱨ ᱡᱚᱢᱤ ᱯᱮ ᱫᱚᱠᱷᱚᱞ ᱟᱠᱟᱫ ᱢᱮᱱᱛᱮ᱾ ᱮᱱᱠᱷᱟᱱ ᱩᱱᱤ ᱦᱚᱲ ᱪᱟᱞᱟᱜᱼᱟᱭ ᱚᱠᱟ? ᱚᱠᱟᱭ ᱪᱟᱞᱟᱜᱼᱟ ᱩᱱᱤ? ᱟᱨ ᱵᱟᱧᱪᱟᱣ, ᱢᱟᱱᱮ ᱟᱡᱟᱜ ᱟᱜᱟᱢ ᱧᱩᱛᱟᱹᱛ ᱩᱛᱟᱹᱨᱮᱱ, ᱟᱨ ᱵᱟᱧᱪᱟᱣ ᱵᱟᱭ ᱫᱟᱲᱮᱭᱟᱜᱼᱟ᱾ ᱢᱤᱫ ᱫᱷᱟᱣ ᱡᱩᱫᱤ ᱟᱵᱚᱨᱤᱱ ᱦᱚᱲ ᱵᱩᱨᱩ ᱠᱷᱚᱱ ᱠᱚ ᱥᱟᱦᱟᱭᱮᱱᱟ, ᱢᱟᱱᱮ ᱵᱩᱨᱩ ᱠᱷᱚᱱ ᱥᱟᱹᱜᱟᱹᱭ ᱛᱚᱯᱟᱜ ᱮᱱᱟ ᱛᱟᱠᱚ, ᱦᱟᱥᱟ ᱠᱷᱚᱱ ᱥᱟᱹᱜᱟᱹᱭ ᱛᱚᱯᱟᱜ ᱮᱱᱟ ᱛᱟᱵᱚ, ᱮᱱᱠᱷᱟᱱ ᱫᱚ ᱟᱵᱚᱣᱟᱜ ᱟᱹᱨᱤᱪᱟᱹᱞᱤ ᱡᱮᱛᱮ ᱠᱷᱚᱛᱚᱢ ᱩᱛᱟᱹᱨᱚᱜᱼᱟ᱾ ᱟᱞᱮ ᱞᱮ ᱧᱮᱞ ᱟᱠᱟᱫ, ᱟᱯᱮ ᱯᱮ ᱵᱟᱲᱟᱭᱟ ᱪᱮ ᱵᱟᱝᱜᱮ, ᱵᱟᱡᱟᱨ ᱠᱚᱨᱮ ᱡᱟᱦᱟᱸᱭ ᱢᱮᱱᱟᱜ ᱠᱚᱣᱟ, ᱩᱱᱠᱩ ᱵᱩᱨᱩ ᱥᱟᱞᱟᱜ ᱥᱟᱹᱜᱟᱹᱭ ᱵᱟᱹᱱᱩᱜᱼᱟ ᱛᱟᱠᱚ᱾ ᱵᱟᱡᱟᱨ ᱥᱩᱨ ᱠᱚᱨᱮ ᱟᱹᱛᱩ ᱠᱚ ᱧᱮᱞ ᱯᱮ ᱡᱟᱦᱟᱸ ᱢᱮᱱᱟᱜᱼᱟ, ᱩᱱᱠᱩ ᱵᱩᱨᱩ ᱥᱟᱞᱟᱜ ᱥᱟᱹᱜᱟᱹᱭ ᱵᱟᱹᱱᱩᱜᱼᱟ ᱛᱟᱠᱚ, ᱦᱟᱥᱟ ᱥᱟᱞᱟᱜ ᱥᱟᱹᱜᱟᱹᱭ ᱵᱟᱹᱱᱩᱜᱼᱟ ᱛᱟᱠᱚ᱾ ᱩᱱᱠᱩ ᱴᱷᱮᱱ ᱟᱵᱚᱣᱟᱜ ᱟᱹᱨᱤᱪᱟᱹᱞᱤ ᱨᱮᱱᱟᱜ ᱪᱮᱫ ᱦᱚᱸ ᱵᱟᱹᱱᱩᱜ ᱟᱠᱟᱫ᱾ ᱱᱚᱝᱠᱟ ᱪᱮ ᱩᱱᱠᱩ ᱨᱚᱲ ᱦᱚᱸ ᱨᱚᱲ ᱠᱚ ᱦᱤᱲᱤᱧ ᱠᱮᱫ ᱜᱮᱭᱟ, ᱦᱤᱲᱤᱧ ᱠᱮᱫ ᱜᱮᱭᱟ ᱠᱚ᱾ ᱟᱵᱚᱣᱟᱜ ᱟᱹᱨᱤᱪᱟᱹᱞᱤ ᱵᱩᱨᱩ ᱥᱟᱞᱟᱜ ᱥᱟᱹᱜᱟᱹᱭ ᱢᱮᱱᱟᱜᱼᱟ, ᱵᱩᱨᱩ ᱠᱷᱚᱱ ᱥᱟᱦᱟ ᱠᱟᱛᱮᱫ ᱟᱵᱚᱣᱟᱜ ᱟᱹᱨᱤᱪᱟᱹᱞᱤ ᱵᱟᱹᱱᱩᱜ ᱟᱠᱟᱫ, ᱟᱵᱚᱣᱟᱜ ᱩᱯᱨᱩᱢ ᱵᱟᱹᱱᱩᱜ ᱟᱠᱟᱫ᱾ ᱦᱟᱥᱟ ᱠᱷᱚᱱ ᱥᱟᱦᱟ ᱠᱟᱛᱮᱫ ᱟᱵᱚᱣᱟᱜ ᱩᱯᱨᱩᱢ ᱵᱟᱹᱱᱩᱜ ᱟᱠᱟᱫ᱾ ᱢᱮᱱᱠᱷᱟᱱ ᱱᱤᱛᱚᱝ ᱟᱵᱚᱨᱮᱱ ᱦᱚᱲ ᱢᱤᱫ ᱦᱚᱲᱮ ᱢᱩᱠᱷᱭᱚᱢᱚᱱᱛᱨᱤᱭᱮᱱᱟ, ᱟᱵᱚᱨᱮᱱ ᱦᱚᱲ ᱢᱤᱫ ᱦᱚᱲᱮ ᱨᱟᱥᱴᱨᱚᱯᱚᱛᱤᱭᱮᱱᱟ, ᱮᱱ ᱨᱮᱦᱚᱸ ᱱᱤᱛᱚᱝ ᱵᱟᱲᱟᱭ ᱠᱟᱱ ᱨᱮᱦᱚᱸ ᱠᱚ ᱦᱚᱲ ᱠᱚ ᱥᱟᱦᱟᱭᱮᱫ ᱠᱚᱜᱮᱭᱟ, ᱵᱤᱥᱛᱷᱟᱯᱚᱱᱮᱫ ᱠᱚᱜᱮᱭᱟ ᱠᱚ᱾ ᱱᱚᱣᱟ ᱠᱮᱣᱡᱷᱚᱨ ᱟᱨ ᱢᱚᱭᱩᱨᱵᱷᱚᱸᱡᱽ ᱨᱮᱫᱚ ᱢᱟᱱᱮ ᱠᱷᱚᱱᱤᱡᱚ ᱥᱚᱢᱯᱚᱛᱤ ᱯᱮᱨᱮᱡ ᱟᱠᱟᱱᱟ, ᱯᱮᱨᱮᱡ ᱟᱠᱟᱱᱟ᱾ ᱩᱱᱠᱩ ᱱᱤᱛᱚᱝ ᱱᱚᱰᱮ ᱠᱚ ᱯᱷᱳᱠᱚᱥᱮᱜᱼᱟ᱾ ᱱᱤᱛᱚᱝ ᱯᱩᱨᱟᱹ ᱟᱵᱚ ᱫᱮᱥᱚ ᱨᱤᱱ ᱢᱟᱨᱟᱝ ᱢᱟᱨᱟᱝ ᱠᱳᱢᱯᱟᱱᱤ ᱠᱚ ᱟᱨ ᱵᱤᱫᱮᱥ ᱨᱤᱱ ᱢᱟᱨᱟᱝ ᱢᱟᱨᱟᱝ ᱠᱳᱢᱯᱟᱱᱤ ᱠᱚᱦᱚᱸ ᱱᱚᱰᱮ ᱦᱤᱡᱩᱜ ᱞᱟᱹᱜᱤᱫ ᱠᱚ ᱨᱤᱠᱟᱹᱭᱮᱜᱼᱟ᱾ ᱫᱚ ᱟᱞᱮ ᱱᱚᱰᱮ ᱵᱤᱡᱽᱱᱮᱥ ᱞᱮ ᱪᱟᱹᱞᱩᱭᱟ, ᱦᱤᱡᱩᱜ ᱞᱟᱹᱜᱤᱫ ᱠᱚ ᱨᱤᱠᱟᱹᱭᱮᱜᱼᱟ᱾ ᱢᱳᱦᱚᱱ ᱠᱷᱟᱹᱞᱤᱱᱟᱜ ᱛᱮᱫᱚ ᱵᱟᱭ ᱵᱷᱟᱥᱚᱱᱮᱜᱼᱟ, ᱟᱫᱚ ᱠᱳᱢᱯᱟᱱᱤ ᱠᱚ ᱦᱤᱡᱩᱜᱼᱟ ᱱᱚᱰᱮ ᱯᱞᱟᱱᱴ ᱵᱮᱱᱟᱜ ᱢᱟ ᱢᱮᱱᱛᱮ᱾ ᱩᱱᱠᱩ ᱦᱤᱡᱩᱜ ᱞᱟᱹᱜᱤᱫ ᱠᱚ ᱨᱤᱠᱟᱹᱭᱮᱜᱼᱟ, ᱚᱱᱟᱛᱮ ᱢᱳᱦᱚᱱᱮ ᱢᱮᱱᱮᱜᱼᱟ, ᱫᱚ ᱱᱚᱰᱮ ᱯᱞᱟᱱᱴ ᱵᱚ ᱵᱮᱱᱟᱣᱟ, ᱟᱵᱚᱣᱟᱜ ᱩᱱᱱᱚᱛᱤ ᱦᱩᱭᱩᱜᱼᱟ, ᱟᱵᱚ ᱱᱤᱡᱩᱠᱛᱤ ᱵᱚ ᱧᱟᱢᱟ᱾ ᱮᱱᱠᱷᱟᱱ ᱩᱱᱠᱩ ᱡᱚ ᱠᱚ ᱦᱤᱡᱩᱜ ᱠᱟᱱᱟ, ᱮᱱᱠᱷᱟᱱ ᱱᱚᱰᱮ ᱠᱚᱢ ᱥᱮ ᱠᱚᱢ ᱢᱚᱬᱮ ᱜᱚᱴᱮᱡ ᱨᱮᱦᱚᱸ ᱯᱞᱟᱱᱴ ᱵᱮᱱᱟᱣᱟ, ᱮᱱᱠᱷᱟᱱ ᱫᱚ ᱛᱤᱱᱟᱹᱝ ᱦᱚᱲ ᱠᱚ ᱵᱤᱥᱛᱷᱟᱯᱚᱱᱚᱜᱼᱟ, ᱛᱤᱱᱟᱹᱝ ᱚᱛ ᱦᱟᱥᱟ ᱪᱟᱞᱟᱜ ᱛᱟᱠᱚ᱾ ᱢᱤᱫᱴᱟᱝ ᱢᱮᱜᱟ ᱥᱴᱤᱞ ᱯᱞᱟᱱᱴ ᱵᱮᱱᱟᱣᱟᱭ ᱢᱮᱱᱮᱜᱼᱟ, ᱚᱱᱟᱨᱮ 17-18ᱴᱤ ᱟᱹᱛᱩ ᱦᱚᱲ ᱠᱚ ᱵᱤᱥᱛᱷᱟᱯᱚᱱᱚᱜᱼᱟ ᱱᱚᱣᱟ ᱯᱟᱴᱟᱬᱟ ᱵᱞᱚᱠ ᱨᱮ᱾ 17-18ᱴᱤ ᱟᱹᱛᱩ ᱦᱚᱲ ᱠᱚ ᱥᱟᱦᱟ ᱠᱚᱣᱟ᱾ ᱩᱱᱠᱩ ᱦᱚᱲ ᱚᱠᱟ ᱠᱚ ᱪᱟᱞᱟᱜᱼᱟ? ᱛᱤᱱᱟᱹᱜ ᱜᱟᱱ ᱯᱩᱭᱥᱟᱹ ᱮᱢ ᱠᱟᱛᱮᱫ ᱩᱱᱠᱩ ᱠᱚ ᱚᱸᱰᱮ ᱠᱷᱚᱱ ᱠᱚ ᱥᱟᱦᱟ ᱠᱚᱣᱟ, ᱡᱚᱵᱚᱨ ᱡᱚᱥᱛᱤ᱾ ᱢᱟᱱᱮ ᱱᱚᱝᱠᱟᱭᱮᱫᱼᱟ ᱠᱚ, ᱚᱸᱰᱮ ᱱᱚᱜᱼᱚᱭ ᱥᱩᱨ ᱫᱤᱱ ᱢᱟᱲᱟᱝ ᱨᱮ ᱠᱚᱨᱮᱱᱴ ᱵᱚᱱᱫ ᱠᱟᱛᱮᱫ ᱦᱚᱲ ᱠᱚ ᱫᱟᱞ ᱠᱟᱛᱮ ᱠᱚ ᱵᱚᱨᱚ ᱦᱚᱪᱚ ᱠᱮᱫ ᱠᱚᱣᱟ᱾ ᱟᱹᱛᱩ ᱨᱮ ᱠᱚᱨᱮᱱᱴ ᱠᱚ ᱵᱚᱱᱫ ᱠᱮᱜᱼᱟ, ᱯᱩᱞᱤᱥ ᱮ ᱵᱚᱞᱚᱭᱮᱱᱟ ᱟᱨ ᱫᱟᱞ ᱠᱟᱛᱮᱫ ᱮ ᱵᱚᱨᱚ ᱦᱚᱪᱚ ᱠᱮᱫ ᱠᱚᱣᱟ ᱟᱨ ᱟᱠᱚᱣᱟᱜ ᱦᱟᱥᱟ ᱨᱮᱡ ᱞᱟᱹᱜᱤᱫ ᱮ ᱨᱤᱠᱟᱹᱭᱮᱜᱼᱟ᱾ ᱢᱟᱱᱮ ᱱᱚᱝᱠᱟ ᱢᱤᱫᱴᱟᱝ ᱡᱚᱵᱚᱨ ᱡᱚᱥᱛᱤ ᱱᱤᱭᱚᱢ ᱢᱮᱱᱟᱜᱼᱟ ᱜᱨᱟᱢ ᱥᱚᱵᱷᱟ ᱨᱮᱱᱟᱜ, ᱱᱤᱭᱚᱢ ᱢᱮᱱᱟᱜᱼᱟ ᱦᱚᱲ ᱟᱠᱚᱣᱟᱜ ᱢᱚᱛᱚ ᱮᱢ ᱠᱟᱛᱮᱫ ᱥᱤᱠᱟᱨ ᱟᱠᱚ, ᱟᱲᱟᱜᱟᱞᱮ ᱪᱮ ᱵᱟᱞᱮ ᱟᱲᱟᱜᱟ, ᱢᱟᱱᱮ ᱠᱷᱳᱞᱟ ᱠᱷᱩᱞᱤ ᱠᱟᱛᱷᱟ ᱫᱚᱦᱚ ᱨᱮᱱᱟᱜ, ᱢᱮᱱᱠᱷᱟᱱ ᱚᱱᱟ ᱱᱤᱭᱚᱢ ᱡᱮᱛᱮ ᱞᱮᱯᱮᱫ ᱞᱟᱸᱰᱚ ᱠᱟᱛᱮᱫ ᱡᱚᱵᱚᱨ ᱡᱚᱥᱛᱤ ᱤᱫᱤ ᱨᱮᱱᱟᱜ ᱢᱤᱫᱴᱟᱝ ᱠᱚ ᱨᱤᱠᱟᱹᱭᱮᱜᱼᱟ᱾ ᱚᱱᱠᱟ ᱠᱟᱛᱮ ᱠᱚ ᱵᱤᱥᱛᱷᱟᱯᱚᱱᱮᱫ ᱠᱚᱣᱟ ᱟᱵᱚᱨᱮᱱ ᱦᱚᱲ᱾ ᱢᱮᱱᱠᱷᱟᱱ ᱟᱵᱚ ᱡᱩᱫᱤ ᱢᱚᱬᱮ ᱜᱚᱴᱮᱡ ᱯᱞᱟᱱᱴ ᱮ ᱵᱮᱱᱟᱣᱟ, ᱮᱱᱠᱷᱟᱱ ᱛᱤᱱᱟᱹᱝ ᱦᱚᱲ ᱠᱚ ᱵᱤᱥᱛᱷᱟᱯᱚᱱᱚᱜᱼᱟ? ᱢᱤᱫᱴᱟᱝ ᱯᱞᱟᱱᱴ ᱨᱮ 18ᱴᱤ ᱟᱹᱛᱩ ᱨᱮᱱ ᱦᱚᱲ ᱠᱚ ᱵᱤᱥᱛᱷᱟᱯᱚᱱᱚᱜᱼᱟ᱾ ᱦᱚᱲ ᱢᱟᱠᱚ ᱵᱤᱥᱛᱷᱟᱯᱚᱱᱚᱜᱼᱟ, ᱚᱱᱟ ᱮᱱᱴᱟᱭᱟᱨ ᱮᱨᱤᱭᱟ ᱯᱚᱨᱤᱵᱮᱥ ᱯᱩᱨᱟᱹ ᱵᱚᱨᱵᱟᱫ ᱩᱛᱟᱹᱨᱟ᱾ ᱡᱩᱫᱤ ᱚᱱᱠᱟ ᱱᱚᱰᱮ ᱵᱮᱱᱟᱣ ᱟᱠᱟᱫ ᱟᱭ, ᱠᱳᱢᱯᱟᱱᱤ ᱠᱚᱠᱚ ᱦᱮᱡ ᱮᱱᱟ, ᱮᱱᱠᱷᱟᱱ ᱫᱚ ᱟᱹᱰᱤ ᱟᱭᱢᱟ ᱦᱚᱲ ᱠᱚ ᱦᱚᱭᱨᱟᱱ ᱦᱟᱨᱠᱮᱛᱚᱜᱼᱟ᱾ ᱡᱟᱦᱟᱸ ᱛᱤᱱᱟᱹᱝ ᱱᱤᱛᱚᱝ ᱵᱷᱳᱨ ᱠᱚ ᱦᱚᱭᱨᱟᱱ ᱦᱟᱨᱠᱮᱛ ᱟᱹᱜᱩ ᱟᱠᱟᱱᱟ, ᱟᱹᱰᱤ ᱟᱭᱢᱟ ᱦᱚᱲ ᱠᱚ ᱦᱚᱭᱨᱟᱱ ᱦᱟᱨᱠᱮᱛᱚᱜᱼᱟ᱾ ᱟᱹᱰᱤ ᱟᱭᱢᱟ᱾ ᱚᱱᱟᱛᱮ ᱱᱤᱛᱚᱝ ᱫᱚ ᱢᱟᱱᱮ ᱡᱟᱦᱟᱸ ᱵᱚ ᱦᱮᱡ ᱟᱠᱟᱱᱟ, ᱡᱟᱦᱟᱸ ᱜᱮᱵᱚ ᱢᱤᱴᱤᱝ ᱟᱹᱜᱩ ᱠᱮᱜᱼᱟ, ᱡᱟᱦᱟᱸ ᱜᱮᱵᱚ ᱪᱤᱨᱜᱟᱹᱞ ᱦᱮᱡ ᱮᱱᱟ, ᱱᱤᱛᱚᱝ ᱫᱚ ᱢᱟᱲᱟᱝ ᱥᱮᱫ ᱞᱟᱦᱟᱜ ᱨᱮᱱᱟᱜ ᱥᱚᱢᱚᱭ ᱥᱮᱴᱮᱨ ᱟᱠᱟᱱᱟ᱾ ᱟᱨ ᱱᱚᱣᱟ ᱪᱤᱨᱜᱟᱹᱞᱚᱜ ᱵᱷᱤᱛᱤᱨ ᱨᱮᱜᱮ ᱵᱟᱝ ᱛᱟᱦᱮᱸ ᱠᱟᱛᱮᱫ ᱢᱟᱲᱟᱝ ᱥᱮᱫ ᱟᱵᱚ ᱞᱟᱦᱟᱜ ᱫᱚᱨᱠᱟᱨ ᱠᱟᱱᱟ᱾ ᱱᱤᱛᱚᱝ ᱫᱚ ᱟᱵᱚᱣᱟᱜ ᱰᱟᱸᱰᱟ ᱨᱮᱱᱟᱜ ᱞᱩᱜᱽᱲᱤ ᱯᱟᱴᱷᱮ ᱠᱮᱴᱮᱡ ᱦᱩᱭ ᱟᱵᱚᱱᱟ᱾ ᱱᱤᱛᱚᱝ ᱥᱤᱫᱷᱟᱹ ᱵᱟᱹᱭᱨᱤ ᱠᱚ ᱦᱤᱡᱩᱜ ᱠᱟᱱᱟ, ᱵᱟᱹᱭᱨᱤ ᱠᱚ ᱦᱤᱡᱩᱜ ᱠᱟᱱᱟ᱾ ᱱᱤᱛᱚᱝ ᱠᱷᱟᱹᱞᱤᱱᱟᱜ ᱛᱮᱫᱚ ᱢᱳᱦᱚᱱ ᱵᱟᱭ ᱵᱷᱟᱥᱚᱬᱮᱜᱼᱟ, ᱱᱚᱰᱮ ᱢᱚᱬᱮ ᱛᱩᱨᱩᱭ ᱜᱚᱴᱟᱝ ᱯᱞᱟᱱᱴ ᱤᱧ ᱵᱮᱱᱟᱣᱟ᱾ ᱚᱱᱟᱛᱮ ᱡᱩᱣᱟᱹᱱ ᱠᱚ ᱦᱩᱭᱩᱜ ᱟᱨ ᱢᱟᱹᱡᱷᱤ ᱵᱟᱵᱟ ᱠᱚ ᱵᱤᱥᱛᱤ ᱠᱟᱛᱮᱫ ᱡᱩᱢᱤᱫᱚᱜ ᱯᱮ, ᱟᱹᱛᱩ ᱨᱮ ᱢᱤᱫᱴᱟᱝ ᱥᱟᱢᱴᱷᱟᱣ ᱥᱟᱺᱦᱤᱡ ᱛᱟᱦᱮᱱ ᱯᱮ ᱟᱨ ᱢᱟᱱᱮ ᱥᱟᱯᱲᱟᱣ ᱠᱟᱛᱮᱫ ᱛᱟᱦᱮᱱ ᱯᱮ᱾ ᱡᱟᱦᱟᱸ ᱞᱮᱠᱟ ᱵᱟᱹᱭᱨᱤ ᱠᱚ ᱦᱮᱡ ᱮᱱᱠᱷᱟᱱ ᱞᱮ ᱴᱮᱠᱟᱣ ᱫᱟᱨᱟᱢ ᱠᱚᱣᱟ, ᱱᱚᱝᱠᱟ ᱥᱟᱯᱲᱟᱣ ᱠᱟᱛᱮᱫ ᱛᱟᱦᱮᱱ ᱯᱮ᱾ ᱡᱩᱫᱤ ᱥᱟᱯᱲᱟᱣ ᱠᱟᱛᱮᱫ ᱵᱟᱝ ᱵᱚ ᱛᱟᱦᱮᱱᱟ, ᱮᱱᱠᱷᱟᱱ ᱫᱚ ᱢᱟᱱᱮ ᱵᱟᱹᱭᱨᱤ ᱟᱵᱚ ᱠᱚ ᱟᱠᱨᱚᱢᱚᱬ ᱵᱚᱱᱟ, ᱟᱵᱚ ᱪᱮᱛᱟᱱ ᱨᱮᱠᱚ ᱦᱟᱹᱵᱤᱜᱼᱟ ᱩᱱᱠᱩ, ᱟᱵᱚ ᱵᱚ ᱠᱚᱢᱡᱳᱨᱚᱜᱼᱟ᱾ ᱱᱤᱛᱚᱝ ᱵᱷᱳᱨ ᱛᱮᱦᱮᱧ ᱟᱵᱚ ᱛᱤᱞᱠᱟᱹ ᱢᱟᱹᱡᱷᱤᱭᱟᱜ ᱯᱷᱳᱴᱳ ᱫᱚᱦᱚ ᱠᱟᱛᱮ ᱵᱚ ᱵᱚᱸᱜᱟ ᱵᱩᱨᱩ ᱠᱮᱭᱟ, ᱜᱟᱯᱟ ᱟᱡᱟᱜ ᱡᱟᱱᱟᱢ ᱢᱟᱦᱟ ᱵᱚ ᱢᱟᱱᱟᱣᱟ᱾ ᱢᱮᱱᱠᱷᱟᱱ ᱛᱤᱞᱠᱟᱹ ᱢᱟᱹᱡᱷᱤ ᱠᱷᱚᱱᱟᱜ ᱱᱤᱛᱚᱝ ᱵᱷᱳᱨ ᱢᱤᱫᱴᱟᱝ ᱞᱟᱹᱲᱦᱟᱹᱭ ᱪᱟᱹᱞᱩ ᱟᱠᱟᱱᱟ, ᱡᱟᱦᱟᱸ ᱫᱚ ᱟᱵᱚᱣᱟᱜ ᱥᱚᱛᱚᱱᱛᱨᱚᱛᱟ ᱨᱮᱱᱟᱝ ᱞᱟᱹᱲᱦᱟᱹᱭ ᱵᱟ ᱟᱵᱚᱣᱟᱜ ᱩᱯᱨᱩᱢ ᱵᱟᱧᱪᱟᱣ ᱫᱚᱦᱚᱭ ᱨᱮᱱᱟᱝ ᱞᱟᱹᱲᱦᱟᱹᱭ ᱱᱤᱛᱚᱝ ᱵᱷᱳᱨ ᱪᱟᱹᱞᱩ ᱟᱠᱟᱱᱟ᱾ ᱛᱤᱞᱠᱟᱹ ᱢᱟᱹᱡᱷᱤ ᱜᱷᱟᱹᱲᱤᱠ ᱟᱡ ᱠᱷᱚᱞᱟ ᱠᱷᱚᱞᱤ ᱢᱮᱱᱮᱫ ᱛᱟᱦᱮᱱᱮ, ᱵᱟᱦᱨᱮ ᱨᱤᱱ ᱦᱚᱲ ᱵᱟᱞᱮ ᱵᱚᱞᱚ ᱦᱚᱪᱚ ᱟᱯᱮᱭᱟ, ᱵᱟᱦᱨᱮ ᱨᱮᱱᱟᱜ ᱱᱤᱭᱚᱢ ᱵᱟᱞᱮ ᱵᱟᱛᱟᱣᱟ᱾ ᱠᱷᱚᱞᱟ ᱠᱷᱚᱞᱤ ᱢᱮᱱᱮᱫ ᱛᱟᱦᱮᱱᱮ ᱟᱨ ᱟᱜᱼᱥᱟᱨ ᱠᱟᱹᱯᱤ ᱥᱟᱵ ᱠᱟᱛᱮ ᱥᱤᱫᱷᱟᱹᱭ ᱛᱩᱧ ᱜᱚᱡ ᱩᱛᱟᱹᱨᱮᱫ ᱠᱚ ᱛᱟᱦᱮᱸ ᱫᱚ᱾ ᱚᱱᱟ ᱯᱚᱨᱮ ᱥᱤᱫᱩ ᱠᱟᱹᱱᱦᱩ ᱪᱟᱸᱫᱽ ᱵᱷᱳᱭᱨᱚᱵ ᱛᱮᱠᱚ ᱠᱚ ᱦᱮᱡ ᱮᱱᱟ 100 ᱥᱟᱞ ᱵᱟᱫᱽ ᱨᱮ᱾ ᱩᱱ ᱜᱷᱟᱹᱲᱤᱠ ᱦᱚᱸ ᱵᱷᱚᱜᱽᱱᱟᱰᱤ ᱠᱷᱚᱱ ᱟᱠᱚ ᱢᱟ ᱟᱞᱮ ᱞᱮ ᱥᱣᱟᱫᱷᱤᱱ ᱮᱱᱟ ᱢᱮᱱᱛᱮ ᱠᱚ ᱜᱷᱳᱥᱚᱱᱟ ᱠᱮᱜᱼᱟ, ᱢᱮᱱᱫᱚ ᱟᱯᱮᱭᱟᱜ ᱱᱤᱛᱤ ᱱᱤᱭᱚᱢ ᱟᱞᱮ ᱪᱮᱛᱟᱱ ᱨᱮ ᱵᱟᱯᱮ ᱞᱟᱹᱜᱩ ᱫᱟᱲᱮᱭᱟᱜᱼᱟ, ᱟᱞᱮᱭᱟᱜ ᱱᱤᱛᱤ ᱱᱤᱭᱚᱢ ᱛᱮᱜᱮ ᱟᱞᱮ ᱫᱚᱞᱮ ᱪᱟᱞᱟᱜᱼᱟ, ᱟᱯᱮᱭᱟᱜ ᱱᱤᱛᱤ ᱱᱤᱭᱚᱢ ᱫᱚ ᱵᱟᱞᱮ ᱵᱟᱛᱟᱣᱟ᱾ ᱚᱱᱠᱟ ᱟᱠᱚ ᱦᱚᱸ ᱟᱹᱰᱤ ᱟᱭᱢᱟ ᱠᱚ ᱞᱟᱹᱲᱦᱟᱹᱭ ᱠᱮᱜᱼᱟ ᱯᱩᱨᱟᱹ ᱟᱜᱼᱥᱟᱨ ᱠᱟᱹᱯᱤ ᱥᱟᱵ ᱠᱟᱛᱮ᱾ ᱢᱮᱱᱠᱷᱟᱱ ᱩᱱᱠᱩ ᱦᱚᱸᱠᱚ ᱜᱚᱡ ᱦᱚᱪᱚᱭᱮᱱᱟ, ᱚᱱᱟ ᱥᱚᱢᱚᱭ ᱨᱮᱱ ᱟᱹᱜᱩᱣᱟᱹᱱᱫᱟᱨ ᱠᱚᱦᱚᱸ ᱠᱚ ᱜᱚᱡ ᱦᱚᱪᱚᱭᱮᱱᱟ᱾ ᱤᱱᱟᱹ ᱛᱟᱭᱚᱢ ᱵᱤᱨᱥᱟ ᱢᱩᱱᱰᱟᱭ ᱦᱮᱡ ᱮᱱᱟ᱾ ᱵᱤᱨᱥᱟ ᱢᱩᱱᱰᱟ ᱦᱚᱸ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱢᱮᱱᱛᱮ ᱥᱤᱫᱷᱟᱹ ᱱᱟᱨᱟᱭ ᱮᱢ ᱠᱮᱜᱼᱟ᱾ ᱢᱮᱱᱫᱚ ᱟᱞᱮᱭᱟᱜ ᱫᱤᱥᱚᱢ ᱨᱮᱫᱚ ᱟᱞᱮᱭᱟᱜ ᱜᱮ ᱥᱟᱥᱚᱱ ᱪᱟᱹᱞᱩᱜᱼᱟ, ᱟᱯᱮᱭᱟᱜ ᱥᱟᱥᱚᱱ ᱫᱚ ᱵᱟᱭ ᱪᱟᱹᱞᱩᱜᱼᱟ᱾ ᱡᱟᱦᱟᱸ ᱟᱯᱮ ᱱᱤᱛᱤ ᱱᱤᱭᱚᱢ ᱯᱮ ᱵᱮᱱᱟᱣᱟ, ᱟᱞᱮ ᱪᱮᱛᱟᱱ ᱨᱮᱯᱮ ᱞᱟᱫᱮᱭᱟ, ᱱᱚᱣᱟ ᱫᱚ ᱵᱟᱭ ᱪᱟᱹᱞᱩᱜᱼᱟ᱾ ᱠᱷᱚᱞᱟ ᱠᱷᱚᱞᱤ ᱢᱮᱱ ᱠᱮᱜᱼᱟᱭ, ᱩᱱᱤ ᱦᱚᱸᱠᱚ ᱜᱚᱡ ᱠᱮᱫᱮᱭᱟ᱾ ᱚᱱᱠᱟᱜᱮ ᱟᱨᱦᱚᱸ ᱟᱹᱰᱤ ᱟᱭᱢᱟ ᱡᱟᱭᱜᱟ ᱨᱮ ᱦᱩᱭ ᱟᱠᱟᱱᱟ, ᱡᱟᱦᱟᱸ ᱫᱚ ᱵᱨᱤᱴᱤᱥᱟᱜ ᱱᱤᱭᱚᱢ ᱵᱟᱝ ᱠᱚ ᱵᱟᱛᱟᱣ ᱟᱠᱟᱫ, ᱵᱟᱝ ᱠᱚ ᱠᱷᱟᱹᱛᱤᱨ ᱟᱠᱟᱫ, ᱵᱨᱤᱴᱤᱥ ᱵᱚᱞᱚ ᱜᱮ ᱵᱟᱝ ᱠᱚ ᱵᱚᱞᱚ ᱦᱚᱪᱚ ᱟᱠᱟᱫ ᱠᱚᱣᱟ᱾ ᱚᱱᱠᱟ ᱞᱟᱹᱲᱦᱟᱹᱭ ᱠᱟᱛᱮᱫ ᱦᱮᱡ ᱟᱠᱟᱱᱟ ᱥᱣᱟᱫᱷᱤᱱ ᱵᱷᱳᱨ᱾ ᱥᱣᱟᱫᱷᱤᱱ ᱮᱱᱟ ᱢᱮᱱᱛᱮ ᱯᱩᱨᱟᱹ ᱰᱷᱤᱸᱰᱨᱟᱹ ᱠᱚ ᱫᱟᱞ ᱠᱮᱜᱼᱟ, ᱟᱵᱚ ᱵᱚ ᱨᱟᱹᱥᱠᱟᱹᱭᱮᱱᱟ, ᱟᱹᱰᱤ ᱟᱭᱢᱟ ᱢᱟᱱᱮ ᱢᱤᱫᱴᱟᱝ ᱨᱟᱹᱥᱠᱟᱹ ᱤᱭᱟᱹᱭᱮᱱᱟ, ᱱᱤᱛᱤ ᱱᱤᱭᱚᱢ ᱞᱟᱹᱜᱩᱭᱮᱱᱟ᱾ ᱢᱮᱱᱠᱷᱟᱱ ᱚᱱᱟ ᱠᱚᱫᱚ ᱠᱮᱵᱚᱞ ᱧᱮᱞ ᱥᱩᱢᱩᱝ ᱜᱮ᱾ ᱱᱤᱛᱚᱝ ᱦᱚᱸ ᱚᱥᱚᱞ ᱨᱮ ᱡᱩᱫᱤ ᱵᱚᱱ ᱧᱮᱞᱟ, ᱢᱮᱱᱠᱷᱟᱱ ᱟᱵᱚ ᱚᱛ ᱦᱟᱥᱟ ᱨᱮᱡ ᱟᱨ ᱟᱵᱚᱣᱟᱜ ᱯᱚᱨᱤᱪᱚᱭ ᱠᱷᱚᱛᱚᱢ ᱞᱟᱹᱜᱤᱫ ᱜᱮᱠᱚ ᱠᱟᱹᱢᱤ ᱠᱟᱱᱟ᱾ ᱡᱟᱦᱟᱸ ᱛᱤᱱᱨᱮ ᱵᱨᱤᱴᱤᱥ ᱮ ᱦᱮᱡ ᱞᱮᱱᱟ, ᱢᱤᱫᱴᱟᱝ ᱟᱭᱤᱱᱮ ᱚᱞ ᱠᱟᱫᱟ ᱫᱚ ᱛᱮᱦᱮᱧ ᱠᱷᱚᱱᱟᱜ ᱵᱩᱨᱩ ᱟᱨ ᱦᱟᱥᱟ ᱫᱚ ᱥᱚᱨᱠᱟᱨᱟᱜ ᱠᱟᱱᱟ ᱢᱮᱱᱛᱮ᱾ ᱵᱨᱤᱴᱤᱥ ᱮ ᱚᱞ ᱠᱟᱫᱟ ᱱᱚᱣᱟ ᱫᱚ, ᱛᱮᱦᱮᱧ ᱠᱷᱚᱱᱟᱜ ᱫᱚ ᱵᱩᱨᱩ ᱟᱨ ᱦᱟᱥᱟ ᱥᱚᱨᱠᱟᱨᱟᱜ ᱦᱩᱭᱱᱟ᱾ ᱱᱚᱣᱟ ᱟᱭᱤᱱ ᱵᱟᱝ ᱵᱟᱛᱟᱣ ᱠᱟᱛᱮᱫ ᱟᱵᱚᱨᱮᱱ ᱟᱹᱜᱩᱣᱟᱹᱱᱫᱟᱨ ᱠᱚ ᱩᱱ ᱚᱠᱛᱚ ᱨᱮ ᱟᱹᱰᱤ ᱟᱭᱢᱟ ᱠᱚ ᱞᱟᱹᱲᱦᱟᱹᱭ ᱞᱮᱱᱟ, ᱟᱹᱰᱤ ᱟᱭᱢᱟ ᱢᱟᱭᱟᱢ ᱠᱚ ᱞᱤᱸᱜᱤ ᱞᱮᱜᱼᱟ, ᱮᱱ ᱨᱮᱦᱚᱸ ᱵᱟᱝ ᱠᱚ ᱵᱟᱛᱟᱣ ᱞᱮᱜᱼᱟ᱾ ᱡᱚᱵᱚᱨ ᱡᱚᱥᱛᱤ ᱢᱤᱫᱴᱟᱝ ᱟᱭᱤᱱ ᱮ ᱞᱟᱫᱮ ᱠᱟᱫ ᱫᱚ ᱵᱩᱨᱩ ᱫᱚ ᱛᱮᱦᱮᱧ ᱠᱷᱚᱱ ᱥᱚᱨᱠᱟᱨᱟᱜ ᱦᱩᱭᱱᱟ᱾ ᱢᱤᱫ ᱞᱟᱭᱤᱱ ᱚᱞ ᱠᱟᱛᱮᱫ, ᱱᱟᱭ ᱠᱩᱞᱤ ᱞᱮᱫ ᱵᱚᱱᱟ, ᱱᱟᱭ ᱛᱚᱞᱟᱥ ᱞᱮᱫ ᱵᱚᱱᱟ, ᱠᱷᱟᱹᱞᱤ ᱚᱞ ᱠᱟᱫ ᱫᱟᱭ ᱛᱮᱦᱮᱧ ᱠᱷᱚᱱ ᱵᱩᱨᱩ ᱫᱚ ᱦᱩᱭᱱᱟ ᱥᱚᱨᱠᱟᱨᱟᱜ᱾ ᱩᱱ ᱜᱷᱟᱹᱲᱤᱡ ᱠᱚ ᱞᱟᱹᱲᱦᱟᱹᱭ ᱠᱮᱜᱼᱟ, ᱚᱱᱟ ᱛᱟᱭᱚᱢ ᱛᱟᱭᱚᱢ ᱡᱟᱦᱟᱸ ᱟᱹᱜᱩᱣᱟᱹᱱᱫᱟᱨ ᱠᱚᱠᱚ ᱚᱰᱚᱠᱮᱱᱟ, ᱩᱱᱠᱩ ᱦᱚᱸᱠᱚ ᱞᱟᱹᱲᱦᱟᱹᱭ ᱠᱮᱜᱼᱟ᱾ ᱢᱮᱱᱠᱷᱟᱱ ᱱᱤᱛᱚᱝ ᱨᱤᱱ ᱟᱹᱜᱩᱣᱟᱹᱱᱫᱟᱨ ᱪᱮᱫ ᱠᱚ ᱪᱤᱠᱟᱹᱭᱮᱜᱼᱟ, ᱱᱚᱣᱟ ᱢᱟᱨᱟᱝ ᱠᱩᱠᱞᱤ ᱦᱤᱡᱩᱜ ᱠᱟᱱᱟ᱾ ᱱᱤᱛᱚᱝ ᱨᱤᱱ ᱟᱵᱚ ᱥᱚᱢᱟᱡᱽ ᱨᱤᱱ ᱟᱹᱜᱩᱣᱟᱹᱱᱫᱟᱨ ᱦᱩᱭᱩᱜ ᱪᱮ ᱢᱟᱨᱟᱝ ᱢᱟᱨᱟᱝ ᱥᱚᱝᱜᱚᱴᱷᱚᱱ ᱠᱚ ᱞᱟᱹᱭᱩᱜ ᱠᱟᱱ, ᱩᱱᱠᱩ ᱟᱹᱜᱩᱣᱟᱹᱱᱫᱟᱨ ᱠᱚ ᱦᱩᱭᱩᱜ, ᱱᱩᱠᱩ ᱪᱮᱫ ᱠᱚ ᱪᱤᱠᱟᱹᱭᱮᱜᱼᱟ? ᱱᱤᱛᱚᱝ ᱦᱚᱸ ᱦᱟᱥᱟ ᱨᱮᱡ ᱢᱟ ᱪᱟᱹᱞᱩ ᱟᱠᱟᱱ ᱜᱮ, ᱱᱤᱛᱚᱝ ᱦᱚᱸ ᱵᱩᱨᱩ ᱢᱟᱠᱚ ᱤᱫᱤ ᱪᱟᱵᱟ ᱠᱮᱫ ᱜᱮ, ᱱᱤᱛᱚᱝ ᱦᱚᱸ ᱟᱵᱚᱣᱟᱜ ᱯᱚᱨᱤᱪᱚᱭ ᱠᱷᱚᱛᱚᱢ ᱞᱟᱹᱜᱤᱫ ᱢᱟ ᱥᱚᱲᱚᱡᱚᱱᱛᱨᱚ ᱪᱟᱹᱞᱩ ᱟᱠᱟᱱ ᱜᱮ, ᱢᱮᱱᱠᱷᱟᱱ ᱱᱤᱛᱚᱝ ᱨᱤᱱ ᱟᱹᱜᱩᱣᱟᱹᱱᱫᱟᱨ ᱪᱮᱫ ᱠᱚ ᱪᱤᱠᱟᱹᱭᱮᱜᱼᱟ? ᱱᱤᱛᱚᱝ ᱨᱤᱱ ᱟᱹᱜᱩᱣᱟᱹᱱᱫᱟᱨ ᱵᱚᱛᱚᱨ ᱠᱟᱛᱮ ᱢᱮᱱᱟᱜ ᱟᱠᱟᱫ ᱠᱚᱣᱟ, ᱵᱚᱛᱚᱨ ᱠᱟᱛᱮ ᱢᱮᱱᱟᱜ ᱟᱠᱟᱫ ᱠᱚᱣᱟ, ᱵᱟᱲᱟᱭ ᱠᱟᱜ ᱯᱮ, ᱵᱚᱛᱚᱨ ᱠᱟᱛᱮ ᱢᱮᱱᱟᱜ ᱟᱠᱟᱫ ᱠᱚᱣᱟ᱾ ᱢᱚᱪᱟ ᱠᱷᱩᱞᱟᱹ ᱠᱟᱛᱮ ᱵᱟᱝ ᱠᱚ ᱨᱚᱲ ᱫᱟᱲᱮᱭᱟᱜ ᱠᱟᱱᱟ᱾ ᱢᱮᱱᱮᱜᱼᱟ ᱠᱚ, ᱟᱞᱮ ᱵᱷᱤᱛᱤᱨ ᱠᱷᱚᱱ ᱢᱤᱫ ᱦᱚᱲᱮ ᱢᱩᱠᱷᱭᱚᱢᱚᱱᱛᱨᱤ ᱮᱱᱠᱷᱟᱱ ᱟᱞᱮ ᱡᱮᱛᱮᱭᱟᱜ ᱞᱮ ᱧᱟᱢᱟ, ᱢᱮᱱᱠᱷᱟᱱ ᱵᱟᱝ, ᱩᱞᱴᱟᱹ ᱟᱵᱚ ᱟᱨᱦᱚᱸ ᱵᱤᱥᱛᱤ ᱥᱯᱤᱰ ᱛᱮ ᱟᱵᱚᱣᱟᱜ ᱚᱛ ᱦᱟᱥᱟ ᱵᱩᱨᱩ ᱠᱚ ᱨᱮᱡᱮᱫ ᱵᱚᱱᱟ᱾ ᱱᱤᱛᱚᱝ ᱨᱤᱱ ᱟᱹᱜᱩᱣᱟᱹᱱᱫᱟᱨ ᱠᱚ ᱠᱷᱟᱹᱞᱤ ᱢᱟᱱᱮ ᱢᱤᱫᱴᱟᱝ ᱥᱚᱨᱠᱟᱨ ᱨᱤᱱ ᱫᱚᱞᱟᱞ ᱞᱮᱠᱟ ᱠᱚ ᱥᱟᱡᱟᱣ ᱟᱠᱟᱱᱟ, ᱮᱡᱮᱱᱴ ᱞᱮᱠᱟ, ᱮᱡᱮᱱᱴ ᱞᱮᱠᱟ ᱠᱚ ᱥᱟᱡᱟᱣ ᱟᱠᱟᱱᱟ᱾ ᱡᱟᱦᱟᱸ ᱛᱤᱱᱨᱮ ᱩᱱ ᱚᱠᱛᱚ ᱨᱮ ᱵᱨᱤᱴᱤᱥ ᱨᱤᱱ ᱢᱤᱢᱤᱫᱴᱟᱝ ᱢᱟᱱᱮ ᱠᱷᱟᱡᱽᱱᱟ ᱫᱷᱟᱨᱤ ᱵᱟᱭ ᱫᱚᱦᱚᱭᱮᱫ ᱠᱚ ᱛᱟᱦᱮᱱ ᱟᱹᱛᱩ ᱟᱹᱛᱩ ᱨᱮ, ᱯᱨᱚᱫᱷᱟᱱ ᱠᱚ ᱮᱢᱟᱱ ᱠᱚ ᱵᱨᱤᱴᱤᱥ ᱥᱟᱜ ᱥᱚᱢᱚᱨᱛᱷᱚᱱ ᱨᱮ ᱫᱚᱦᱚᱭᱮᱫ ᱠᱚ ᱛᱟᱦᱮᱸᱫ, ᱩᱱᱠᱩ ᱫᱚ ᱫᱚᱞᱟ ᱞᱮᱫ ᱛᱟᱦᱮᱸᱫ ᱠᱚ ᱤᱱ ᱜᱷᱟᱹᱲᱤᱡ᱾ ᱟᱵᱚᱣᱟᱜ ᱡᱮ ᱚᱥᱚᱞ ᱞᱟᱹᱲᱦᱟᱹᱭ ᱪᱟᱞᱟᱜ ᱠᱟᱱ ᱛᱟᱦᱮᱸᱫ, ᱚᱱᱟ ᱞᱟᱹᱲᱦᱟᱹᱭ ᱥᱟᱞᱟᱜ ᱠᱚ ᱫᱚᱞᱟ ᱞᱮᱫ ᱛᱟᱦᱮᱸᱫ ᱵᱨᱤᱴᱤᱥ ᱥᱟᱞᱟᱜ ᱢᱮᱥᱟ ᱠᱟᱛᱮᱫ᱾ ᱱᱤᱛᱚᱜ ᱨᱤᱱ ᱟᱹᱜᱩᱣᱟᱹᱱᱫᱟᱨ ᱠᱚᱦᱚᱸ ᱚᱱᱠᱟ ᱜᱮ ᱚᱱᱟ ᱫᱚᱞᱟᱞ ᱨᱮᱱᱟᱝ ᱵᱷᱩᱢᱤᱠᱟ ᱜᱮᱠᱚ ᱠᱟᱹᱢᱤ ᱠᱟᱱᱟ᱾ ᱚᱱᱟ ᱫᱚᱞᱟᱞ ᱨᱮᱱᱟᱝ ᱵᱷᱩᱢᱤᱠᱟ ᱵᱷᱤᱛᱤᱨ ᱨᱮᱜᱮ ᱢᱮᱱᱟᱜ ᱠᱚᱣᱟ᱾ ᱱᱚᱰᱮ ᱠᱷᱚᱱ ᱢᱟᱲᱟᱝ ᱥᱮᱫ ᱟᱨ ᱵᱟᱝ ᱠᱚ ᱞᱟᱦᱟ ᱫᱟᱲᱮᱭᱟᱜ ᱠᱟᱱᱟ᱾ ᱚᱱᱟᱛᱮ ᱢᱟᱱᱮ ᱟᱹᱛᱩ ᱚᱲᱟᱜ ᱨᱤᱱ ᱦᱚᱲ ᱠᱚ ᱱᱚᱣᱟ ᱪᱤᱱᱛᱟᱹ ᱨᱮᱱᱟᱝ ᱫᱚᱨᱠᱟᱨ ᱠᱟᱱᱟ᱾ ᱟᱫᱚ ᱢᱟᱱᱮ ᱟᱞᱮ ᱱᱤᱛᱚᱝ ᱴᱮᱠᱟᱣ ᱫᱟᱨᱟᱢᱚᱜ ᱟᱞᱮ ᱚᱠᱟ ᱞᱮᱠᱟ? ᱢᱟᱱᱮ ᱟᱞᱮᱭᱟᱜ ᱱᱤᱡᱚᱥᱥᱚ ᱩᱯᱨᱩᱢ ᱵᱟᱧᱪᱟᱣ ᱫᱚᱦᱚᱭᱟᱞᱮ ᱚᱠᱟ ᱞᱮᱠᱟ? ᱱᱚᱣᱟ ᱢᱤᱫᱴᱟᱝ ᱢᱟᱨᱟᱝ ᱩᱭᱦᱟᱹᱨ ᱠᱟᱱᱟ᱾ ᱟᱨ ᱚᱱᱟ ᱞᱟᱹᱜᱤᱫ ᱜᱮ ᱢᱟᱹᱡᱷᱤ ᱵᱟᱵᱟ ᱠᱚᱴᱷᱮᱱ ᱱᱮᱦᱚᱨ ᱛᱟᱦᱮᱱ ᱠᱟᱱᱟ, ᱫᱚ ᱟᱹᱛᱩ ᱟᱹᱛᱩ ᱨᱮ ᱪᱤᱨᱜᱟᱹᱞ ᱫᱚ ᱵᱟᱝ, ᱱᱤᱛᱚᱝ ᱫᱚ ᱥᱟᱯᱲᱟᱣ ᱢᱟ, ᱥᱟᱯᱲᱟᱣ ᱢᱟ᱾ ᱱᱤᱛᱚᱝ ᱵᱟᱹᱭᱨᱤ ᱠᱚ ᱦᱤᱡᱩᱜ ᱠᱟᱱᱟ ᱥᱤᱫᱷᱟᱹ, ᱥᱟᱯᱲᱟᱣ ᱢᱟ ᱱᱤᱛᱚᱝ ᱫᱚ᱾ ᱡᱩᱫᱤ ᱥᱟᱯᱲᱟᱣ ᱠᱟᱛᱮ ᱵᱚ ᱛᱟᱦᱮᱱᱟ, ᱮᱱᱠᱷᱟᱱ ᱫᱚ ᱵᱟᱹᱭᱨᱤ ᱥᱟᱞᱟᱜ ᱛᱟᱯᱟᱢ ᱠᱟᱛᱮ ᱦᱚᱸᱵᱚ ᱫᱟᱲᱮᱭᱟᱜᱼᱟ, ᱵᱟᱝᱠᱷᱟᱱ ᱫᱚ ᱟᱨᱦᱚᱸ ᱚᱱᱠᱟᱜᱮ ᱡᱟᱦᱟᱸ ᱞᱮᱠᱟ ᱢᱟᱲᱟᱝ ᱢᱟᱲᱟᱝ ᱠᱚᱨᱮ ᱞᱟᱹᱲᱦᱟᱹᱭ ᱦᱩᱭ ᱟᱠᱟᱱᱟ, ᱡᱟᱦᱟᱸ ᱞᱮᱠᱟ ᱟᱵᱚ ᱵᱤᱥᱛᱤ ᱠᱚ ᱜᱚᱡ ᱟᱠᱟᱫ ᱵᱚᱱᱟ, ᱢᱟᱱᱮ ᱟᱵᱚ ᱪᱮᱛᱟᱱ ᱨᱮᱠᱚ ᱦᱟᱹᱵᱤ ᱟᱠᱟᱱᱟ, ᱚᱱᱠᱟᱜᱮ ᱱᱤᱛᱚᱝᱟᱜ ᱞᱟᱹᱲᱦᱟᱹᱭ ᱦᱚᱸ ᱚᱱᱠᱟᱜᱮ ᱟᱵᱚ ᱪᱮᱛᱟᱱ ᱨᱮᱠᱚ ᱦᱟᱹᱵᱤᱜᱼᱟ᱾